ᱦᱮᱸ, ᱫᱮᱞᱟ᱾ ᱫᱮᱞᱟ, ᱚᱸᱰᱮ ᱯᱟᱲᱦᱟᱣ ᱛᱟᱵᱚᱱ ᱯᱮ, ᱭᱮᱥᱟᱭᱟ ᱱᱟᱵᱤ ᱯᱩᱛᱷᱤ 40 ᱟᱨ ᱚᱱᱟ 28 ᱨᱮᱵᱚᱱ ᱯᱟᱲᱦᱟᱣᱟ᱾ ᱪᱮᱫ ᱢᱮᱛᱟ ᱵᱚᱱ ᱠᱟᱱᱟ? सचमुच तूने सुना और जानता है कि यहोवा परमेश्वर बुद्धिमान है। जो कुछ वह जानता है, उन सभी बातों को मनुष्य नहीं सीख सकता। यहोवा कभी थकता नहीं, उसको कभी विश्राम की आवश्यकता नहीं होती। यहोवा ने ही सभी दूर दराज के स्थान धरती पर बनाए। यहोवा सदा जीवित है। 28। ᱦᱮᱸ, 40 ᱨᱮᱭᱟᱜ 28᱾ ᱵᱟᱢ ᱵᱟᱰᱟᱭ ᱟᱠᱟᱫᱟ, ᱵᱟᱢ ᱵᱟᱰᱟᱭ ᱟᱠᱟᱫᱟ, ᱵᱟᱢ ᱟᱸᱡᱚᱢ ᱟᱠᱟᱫᱟ, ᱯᱨᱚᱵᱷᱩ ᱫᱚ ᱡᱟᱭᱡᱩᱜᱤ ᱤᱥᱥᱚᱨ ᱠᱟᱱᱟᱭ᱾ ᱯᱩᱨᱛᱷᱤᱵᱤ ᱨᱮᱭᱟᱜ ᱢᱩᱪᱟᱹᱫ ᱨᱮᱱ ᱥᱤᱨᱡᱟᱹᱣᱤᱡ ᱜᱮ᱾ ᱵᱟᱝ ᱫᱚᱭ ᱞᱟᱸᱜᱟᱜ ᱠᱟᱱᱟ, ᱵᱟᱝ ᱫᱚᱭ ᱛᱷᱟᱨᱛᱷᱟᱨᱟᱜ, ᱛᱷᱟᱠᱟᱜ᱾ ᱛᱷᱟᱨᱛᱷᱟᱨᱟᱜ ᱠᱟᱱᱟ, ᱛᱷᱟᱠᱟᱜ ᱠᱟᱱᱟ᱾ ᱩᱱᱤᱭᱟᱜ ᱵᱩᱡᱽ ᱫᱚ ᱵᱤᱱ, ᱵᱤᱱ ᱫᱚ, ᱵᱩᱡᱽ ᱫᱚ ᱵᱤᱱ ᱟᱜ ᱠᱟᱱᱟ᱾ ᱟᱢᱮᱱ᱾ ᱦᱟᱞᱮᱞᱩᱭᱟ᱾ ᱦᱮᱸ, ᱱᱚᱰᱮ ᱢᱮᱱᱫᱟ, ᱵᱟᱢ ᱵᱟᱰᱟᱭ ᱟᱠᱟᱫᱟ? ᱠᱚᱥᱪᱮᱱ᱾ ᱦᱟᱞᱮᱞᱩᱭᱟ᱾ ᱵᱟᱢ ᱵᱟᱰᱟᱭ ᱟᱠᱟᱫᱟ? ᱦᱟᱞᱮᱞᱩᱭᱟ᱾ ᱢᱮᱱᱫᱟᱭ, ᱵᱟᱢ ᱵᱟᱰᱟᱭ ᱟᱠᱟᱫᱟ? ᱵᱟᱢ ᱟᱸᱡᱚᱢ ᱟᱠᱟᱫᱟ? ᱚᱱᱟ ᱠᱚᱥᱪᱮᱱ ᱜᱮ᱾ ᱵᱟᱢ ᱵᱟᱰᱟᱭ ᱟᱠᱟᱫᱟ ᱟᱨ ᱵᱟᱢ ᱟᱸᱡᱚᱢ ᱟᱠᱟᱫᱟ? ᱦᱟᱞᱮᱞᱩᱭᱟ᱾ ᱯᱨᱚᱵᱷᱩ ᱫᱚ ᱡᱟᱭᱡᱩᱜᱤ ᱤᱥᱥᱚᱨ ᱠᱟᱱᱟᱭ᱾ ᱚᱠᱚᱭ ᱠᱟᱱᱟᱭ? ᱡᱟᱭᱡᱩᱜᱤ ᱤᱥᱥᱚᱨ ᱠᱟᱱᱟᱭ᱾ ᱦᱟᱞᱮᱞᱩᱭᱟ᱾ ᱵᱟᱢ ᱵᱟᱰᱟᱭ ᱟᱠᱟᱫᱟ, ᱵᱟᱢ ᱟᱸᱡᱚᱢ ᱟᱠᱟᱫᱟ? ᱯᱨᱚᱵᱷᱩ ᱫᱚ ᱡᱟᱡᱩᱜᱤ ᱤᱥᱚᱨ ᱠᱟᱱᱟᱭ᱾ ᱩᱱᱤ ᱡᱟᱡᱩᱜᱤ ᱤᱥᱚᱨ ᱴᱷᱮᱱ ᱛᱤᱦᱤᱧ ᱫᱚᱵᱚᱱ ᱠᱚᱭ ᱡᱚᱝ ᱫᱟ, ᱛᱤᱦᱤᱧ ᱫᱚᱵᱚᱱ ᱵᱤᱱᱛᱤᱭᱮᱫᱟ, ᱛᱤᱦᱤᱧ ᱫᱚᱵᱚᱱ ᱠᱚᱭᱮ ᱠᱟᱱᱟ᱾ ᱦᱟᱞᱮᱞᱩᱭᱟ᱾ ᱩᱱᱤ ᱡᱟᱡᱩᱜᱽ ᱨᱮᱱ ᱤᱥᱚᱨ ᱛᱤᱦᱤᱧ ᱟᱵᱚᱭ ᱮᱢᱟ ᱵᱚᱱᱟ᱾ ᱦᱟᱞᱮᱞᱩᱭᱟ᱾ ᱛᱤᱦᱤᱧ ᱵᱟᱰᱟᱭ ᱢᱮ, ᱛᱤᱦᱤᱧ ᱟᱸᱡᱚᱢ ᱢᱮ, ᱩᱱᱤ ᱡᱟᱡᱩᱜᱽ ᱨᱮᱱ ᱤᱥᱚᱨ ᱟᱢᱮ ᱜᱚᱲᱚᱣᱟᱢ ᱠᱟᱱᱟ᱾ ᱡᱟᱡᱩᱜᱽ ᱨᱮᱱ ᱤᱥᱚᱨ ᱟᱢᱮ ᱫᱩᱞᱟᱹᱲᱮᱫ ᱢᱮᱭᱟ᱾ ᱡᱟᱡᱩᱜᱽ ᱨᱮᱱ ᱤᱥᱚᱨ ᱟᱢᱮ ᱵᱟᱧᱪᱟᱣᱮᱫ ᱢᱮᱭᱟ᱾ ᱞᱟᱦᱟ ᱥᱮᱫ ᱢᱮᱱᱫᱟ ᱚᱸᱰᱮ, ᱟᱸᱡᱚᱢ ᱠᱮᱫᱟ ᱵᱚᱱ, ᱯᱨᱤᱛᱷᱤᱵᱤ ᱨᱮᱭᱟᱜ ᱢᱩᱪᱟᱹᱫ ᱠᱚᱨᱮᱱ ᱥᱤᱨᱡᱟᱹᱣᱤᱡ ᱜᱮ, ᱯᱨᱤᱛᱷᱤᱵᱤ ᱨᱮᱭᱟᱜ ᱢᱩᱪᱟᱹᱫ ᱠᱚᱨᱮᱱ ᱥᱤᱨᱡᱟᱹᱣᱤᱡ ᱜᱮ᱾ ᱦᱟᱞᱮᱞᱩᱭᱟ᱾ ᱱᱚᱣᱟ ᱫᱷᱟᱹᱨᱛᱤ ᱨᱮᱱᱟᱜ ᱢᱩᱪᱟᱹᱫ ᱠᱚᱨᱮᱱ ᱥᱤᱨᱡᱟᱹᱣᱤᱡ ᱩᱱᱤ ᱜᱮ ᱪᱤᱠᱟᱹᱣ ᱠᱟᱫᱟᱭ? ᱥᱤᱨᱡᱟᱹᱣ ᱠᱟᱫᱟᱭ᱾ ᱦᱟᱞᱮᱞᱩᱭᱟ᱾ ᱢᱮᱛᱟᱭ, ᱵᱟᱝ ᱫᱚᱭ ᱞᱟᱸᱜᱟᱜ ᱠᱟᱱᱟ ᱟᱨ ᱵᱟᱝ ᱫᱚᱭ ᱛᱷᱟᱠᱟᱜ ᱠᱟᱱᱟ, ᱵᱟᱝ ᱫᱚᱭ ᱞᱟᱸᱜᱟᱜ ᱠᱟᱱᱟ ᱟᱨ ᱵᱟᱝ ᱫᱚᱭ ᱛᱷᱟᱠᱟᱜ ᱠᱟᱱᱟ᱾ ᱩᱱᱤᱭᱟᱜ ᱵᱩᱡᱽ ᱫᱚ ᱵᱤᱱ ᱜᱩᱱᱰᱟᱹ ᱟᱜ ᱠᱟᱱᱟ᱾ ᱦᱟᱞᱮᱞᱩᱭᱟ᱾ ᱩᱱᱤᱭᱟᱜ ᱵᱩᱡᱽ ᱫᱚ ᱟᱹᱰᱤ ᱥᱚᱨᱚᱥ ᱜᱮᱛᱟᱭᱟ, ᱟᱹᱰᱤ ᱢᱚᱡᱽ ᱜᱮᱛᱟᱭᱟ᱾ ᱦᱟᱞᱮᱞᱩᱭᱟ᱾ ᱵᱟᱭ ᱞᱟᱸᱜᱟᱜᱼᱟ᱾ ᱯᱨᱚᱵᱷᱩ ᱡᱤᱥᱩ ᱢᱟᱹᱥᱤ ᱵᱟᱭ ᱞᱟᱸᱜᱟᱜᱼᱟ᱾ ᱚᱱᱟᱛᱮ ᱡᱟᱦᱟᱸ ᱛᱤ ᱨᱮᱜᱮ ᱵᱚᱱ ᱠᱚᱭ ᱡᱚᱝ ᱫᱟ, ᱚᱸᱰᱮ ᱜᱮ ᱟᱸᱡᱚᱢᱮᱫ ᱛᱟᱵᱚᱱᱟ᱾ ᱦᱟᱞᱮᱞᱩᱭᱟ᱾ ᱡᱟᱦᱟᱸ ᱛᱤ ᱨᱮᱜᱮ ᱵᱚᱱ ᱠᱚᱭ ᱡᱚᱝ ᱫᱟ, ᱚᱠᱚᱭ 12 ᱵᱟᱡᱮ ᱠᱚᱭ ᱡᱚᱝ ᱠᱮᱫᱟ, 12 ᱵᱟᱡᱮ ᱦᱚᱸ ᱟᱸᱡᱚᱢᱚᱜ ᱠᱟᱱᱟ, ᱵᱟᱝ ᱟᱸᱡᱚᱢᱚᱜ ᱠᱟᱱᱟ? ᱥᱤᱞᱟᱥ ᱟᱨ ᱯᱟᱣᱞᱳᱥ ᱛᱤᱱᱟᱹᱜ ᱵᱟᱡᱮ ᱠᱤᱱ ᱠᱚᱭ ᱡᱚᱝ ᱠᱮᱫᱟ? ᱛᱟᱞᱟ ᱧᱤᱫᱟᱹ᱾ ᱦᱟᱞᱮᱞᱩᱭᱟ᱾ ᱟᱸᱡᱚᱢ ᱠᱮᱫ ᱛᱟᱹᱠᱤᱱᱟ ᱥᱮ ᱵᱟᱝ? ᱟᱸᱡᱚᱢᱮᱫ ᱛᱟᱹᱠᱤᱱᱟ᱾ ᱟᱸᱡᱚᱢᱮᱫ ᱛᱟᱹᱠᱤᱱᱟ? ᱨᱚᱲ ᱯᱮ, ᱦᱟᱞᱮᱞᱩᱭᱟ᱾ ᱦᱟᱞᱮᱞᱩᱭᱟ᱾ 12 ᱵᱟᱡᱮ ᱠᱤᱱ ᱠᱚᱭ ᱠᱮᱫᱟ, ᱛᱟᱞᱟ ᱧᱤᱫᱟᱹ ᱠᱤᱱ ᱠᱚᱭ ᱠᱮᱫᱟ, ᱟᱨ ᱡᱤᱥᱩ ᱫᱚᱭ ᱟᱸᱡᱚᱢ ᱠᱮᱫ ᱛᱟᱹᱠᱤᱱᱟ᱾ ᱦᱟᱞᱮᱞᱩᱭᱟ᱾ ᱛᱮᱦᱮᱧ ᱟᱢ 12 ᱵᱟᱡᱮ ᱛᱟᱞᱟ ᱧᱤᱫᱟᱹ ᱡᱟᱦᱟᱸᱭ ᱴᱷᱮᱱ ᱪᱟᱞᱟᱜ ᱢᱮ ᱟᱨ ᱡᱟᱦᱟᱱᱟᱜ ᱠᱚᱭᱮ ᱢᱮ, "ᱮ ᱦᱳ, ᱛᱷᱚᱲᱟ ᱜᱟᱱ ᱤᱢᱟᱹᱧ ᱛᱟᱞᱟᱝ ᱢᱮᱥᱮ ᱡᱚᱢᱟᱜ, ᱪᱟᱵᱟᱣ ᱟᱠᱟᱱ ᱛᱟᱞᱮ ᱪᱚ᱾" ᱟᱫᱚ ᱦᱟᱹᱨ ᱵᱩᱨᱪᱩ ᱱᱤᱛᱚᱜ ᱢᱟ 12 ᱵᱟᱡᱮ ᱧᱤᱫᱟᱹ ᱟᱠᱟᱱ, ᱢᱟ ᱛᱮᱦᱮᱧ ᱫᱚ ᱵᱟᱹᱧ ᱮᱢᱟᱢ ᱠᱟᱱ ᱛᱟᱞᱟᱝᱟ ᱥᱮ ᱵᱟᱹᱧ ᱮᱢ ᱫᱟᱲᱮᱭᱟᱢ ᱠᱟᱱᱟ᱾ ᱦᱟᱞᱮᱞᱩᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱵᱟᱭ ᱛᱷᱟᱠᱟᱣᱟ ᱟᱨ ᱵᱟᱭ ᱞᱟᱸᱜᱟᱜᱼᱟ᱾ ᱦᱚᱲ ᱫᱚ ᱞᱟᱸᱜᱟᱣ ᱠᱟᱹᱱᱟᱹᱧ, ᱛᱮᱦᱮᱧ ᱵᱟᱹᱧ ᱮᱢ ᱫᱟᱲᱮᱭᱟᱢ ᱠᱟᱱᱟ᱾ ᱦᱟᱞᱮᱞᱩᱭᱟ᱾ ᱢᱮᱱᱠᱷᱟᱱ ᱯᱨᱚᱵᱷᱩ ᱡᱤᱥᱩ ᱵᱟᱭ ᱞᱟᱸᱜᱟᱜᱼᱟ᱾ ᱦᱟᱞᱮᱞᱩᱭᱟ᱾ ᱮᱱᱛᱮ ᱩᱱᱤ ᱫᱚᱭ ᱵᱟᱵᱟᱧᱪᱟᱣ᱾ ᱦᱟᱞᱮᱞᱩᱭᱟ᱾ ᱩᱱᱤ ᱫᱚ ᱮᱦᱚᱵᱤᱡ ᱠᱟᱱᱟᱭ ᱟᱨ ᱢᱩᱪᱟᱹᱫᱤᱡ ᱠᱟᱱᱟᱭ, ᱵᱟᱭ ᱛᱷᱟᱠᱟᱜᱼᱟ᱾ ᱦᱟᱞᱮᱞᱩᱭᱟ᱾ ᱩᱱᱤ ᱯᱨᱚᱵᱷᱩ ᱡᱤᱥᱩ ᱢᱟᱹᱥᱤ ᱛᱮᱦᱮᱧ ᱵᱟᱰᱟᱭᱮ᱾ ᱩᱱᱤ ᱯᱨᱚᱵᱷᱩ ᱡᱤᱥᱩ ᱢᱟᱹᱥᱤᱭᱟᱜ ᱛᱮᱦᱮᱧ ᱠᱟᱛᱷᱟ ᱟᱸᱡᱚᱢ ᱛᱟᱭ ᱯᱮ᱾ ᱩᱱᱤ ᱯᱨᱚᱵᱷᱩ ᱡᱤᱥᱩ ᱢᱟᱹᱥᱤᱭᱟᱜ ᱛᱮᱦᱮᱧ ᱠᱟᱛᱷᱟ ᱟᱸᱡᱚᱢ ᱛᱟᱭ ᱯᱮ᱾ ᱩᱱᱤ ᱯᱨᱚᱵᱷᱩ ᱡᱤᱥᱩ ᱢᱟᱹᱥᱤ ᱛᱮᱦᱮᱧ ᱵᱟᱰᱟᱭ ᱯᱮ᱾ ᱩᱱᱤ ᱯᱨᱚᱵᱷᱩ ᱡᱤᱥᱩ ᱢᱟᱹᱥᱤ ᱟᱯᱮᱭᱮ ᱵᱷᱚᱨ ᱯᱮᱭᱟ᱾ ᱩᱱᱤ ᱯᱨᱚᱵᱷᱩ ᱡᱤᱥᱩ ᱢᱟᱹᱥᱤ ᱟᱯᱮᱭᱮ ᱜᱚᱲᱚ ᱯᱮᱭᱟ᱾ ᱩᱱᱤ ᱯᱨᱚᱵᱷᱩ ᱡᱤᱥᱩ ᱢᱟᱹᱥᱤ ᱟᱯᱮᱭᱮ ᱫᱩᱞᱟᱹᱲ ᱯᱮᱭᱟ᱾ ᱩᱱᱤ ᱯᱨᱚᱵᱷᱩ ᱡᱤᱥᱩ ᱢᱟᱹᱥᱤ ᱟᱯᱮᱭᱮ ᱢᱟᱨᱥᱟᱞ ᱯᱮᱭᱟ᱾ ᱦᱟᱞᱮᱞᱩᱭᱟ᱾ ᱮᱱᱛᱮ ᱩᱱᱤ ᱫᱚ ᱟᱵᱚᱨᱮᱱ ᱵᱟᱵᱟᱧᱪᱟᱣᱤᱡ ᱠᱟᱱᱟᱭ᱾ ᱚᱱᱟᱛᱮ ᱛᱮᱦᱮᱧ ᱵᱟᱰᱟᱭᱮᱢ, ᱚᱱᱟᱛᱮ ᱛᱮᱦᱮᱧ ᱩᱨᱩᱢᱮᱢ, ᱚᱱᱟᱛᱮ ᱛᱮᱦᱮᱧ ᱩᱱᱤ ᱟᱢ ᱥᱟᱨᱦᱟᱣᱮᱢ, ᱩᱱᱤ ᱟᱢᱮ ᱦᱚᱨᱢᱟ, ᱩᱱᱤ ᱟᱢᱮ ᱜᱚᱲᱚᱢᱟ, ᱩᱱᱤ ᱟᱢᱮ ᱫᱩᱞᱟᱹᱲ ᱢᱮᱭᱟ, ᱩᱱᱤ ᱟᱢᱮ ᱢᱟᱨᱥᱟᱞᱟᱢᱟ᱾ ᱦᱟᱞᱮᱞᱩᱭᱟ᱾ ᱟᱢᱟᱜ ᱚᱱᱛᱚᱨ ᱨᱮ ᱩᱱᱤᱭᱮ ᱛᱟᱦᱮᱱᱟ᱾ ᱟᱨ ᱡᱚᱛᱚ ᱞᱮᱠᱟᱱᱟᱜ ᱢᱩᱥᱠᱤᱞᱟᱜ ᱟᱨ ᱡᱚᱛᱚ ᱞᱮᱠᱟᱱᱟᱜ ᱵᱟᱹᱲᱤᱡᱟᱜ ᱠᱚ ᱠᱷᱚᱱ ᱟᱢ ᱵᱟᱧᱪᱟᱣ ᱠᱟᱛᱮ ᱫᱚᱦᱚ ᱢᱮᱭᱟ᱾ ᱩᱱᱤ ᱫᱚ ᱮᱱᱛᱮᱫ ᱟᱢ ᱵᱟᱵᱟᱧᱪᱟᱣᱤᱡ ᱨᱮᱱ ᱤᱥᱚᱨ ᱠᱟᱱᱟᱭ᱾ ᱦᱟᱞᱮᱞᱩᱭᱟ᱾ ᱩᱱᱤ ᱫᱚ ᱟᱢ ᱵᱟᱵᱟᱧᱪᱟᱣᱤᱡ ᱨᱮᱱ ᱤᱥᱚᱨ ᱠᱟᱱᱟᱭ, ᱟᱢᱮ ᱵᱟᱧᱪᱟᱣᱮᱫ ᱢᱮ ᱠᱟᱱᱟ᱾ ᱟᱨ ᱚᱱᱟᱛᱮ ᱛᱮᱦᱮᱧ ᱟᱵᱚ ᱫᱚ ᱩᱱᱤᱭᱟᱜ ᱠᱟᱛᱷᱟ ᱵᱚᱱ ᱟᱸᱡᱚᱢᱮᱫ ᱠᱟᱱᱟ, ᱩᱱᱤᱭᱟᱜ ᱠᱟᱛᱷᱟ ᱵᱚᱱ ᱵᱟᱰᱟᱭᱮᱫ ᱠᱟᱱᱟ, ᱩᱱᱤ ᱵᱚᱱ ᱥᱟᱨᱦᱟᱣ ᱮᱫᱮ ᱠᱟᱱᱟ, ᱩᱱᱤ ᱵᱚᱱ ᱦᱚᱦᱚᱣᱟᱭ ᱠᱟᱱᱟ, ᱩᱱᱤ ᱵᱚᱱ ᱫᱮᱞᱟᱣᱟᱭ ᱠᱟᱱᱟ᱾ ᱟᱫᱚ ᱚᱱᱟᱛᱮ ᱛᱮᱦᱮᱧ ᱱᱚᱰᱮ ᱱᱚᱣᱟ ᱜᱷᱟᱨᱚᱸᱡᱽ ᱨᱮᱠᱚ ᱫᱮᱞᱟᱣ ᱟᱠᱟᱫ ᱵᱚᱱᱟ, ᱡᱮᱢᱚᱱ ᱵᱚᱱ ᱠᱚᱭ, ᱡᱮᱢᱚᱱ ᱵᱚᱱ ᱵᱤᱱᱛᱤ, ᱡᱮᱢᱚᱱ ᱩᱱᱤ ᱵᱚᱱ ᱥᱟᱨᱦᱟᱣᱮ, ᱡᱮᱢᱚᱱ ᱩᱱᱤ ᱵᱚᱱ ᱞᱟᱹᱭᱟᱭ, ᱟᱵᱚᱣᱟᱜ ᱢᱤᱫ ᱢᱤᱫ ᱡᱤᱱᱤᱥ ᱠᱚᱵᱚᱱ ᱞᱟᱹᱭᱟᱭ, ᱟᱨ ᱯᱨᱚᱵᱷᱩ ᱡᱤᱥᱩ ᱢᱟᱹᱥᱤ ᱚᱱᱟᱭ ᱟᱸᱡᱚᱢ ᱛᱟᱵᱚᱱ, ᱟᱨᱮ ᱵᱩᱜᱤ ᱠᱟᱵᱚᱱ, ᱟᱨᱮ ᱢᱚᱡᱽ ᱠᱟᱵᱚᱱ ᱢᱟ ᱡᱤᱥᱩ ᱧᱩᱛᱩᱢ ᱛᱮ᱾ ᱦᱟᱞᱮᱞᱩᱭᱟ᱾ ᱮᱱᱛᱮ ᱩᱱᱤᱭᱟᱜ ᱫᱩᱞᱟᱹᱲ ᱫᱚ ᱫᱷᱟᱹᱨᱛᱤ ᱢᱟᱱᱣᱟ ᱠᱚ ᱞᱟᱹᱜᱤᱫ ᱵᱤᱱ ᱢᱩᱪᱟᱹᱫ ᱜᱮᱭᱟ᱾ ᱩᱱᱤᱭᱟᱜ ᱫᱩᱞᱟᱹᱲ ᱫᱚ ᱫᱷᱟᱹᱨᱛᱤ ᱢᱟᱱᱣᱟ ᱠᱚ ᱞᱟᱹᱜᱤᱫ ᱵᱤᱱ ᱢᱩᱪᱟᱹᱫ ᱜᱮᱭᱟ᱾ ᱦᱟᱞᱮᱞᱩᱭᱟ᱾ ᱚᱱᱟᱛᱮ ᱢᱮᱱᱫᱟ, ᱵᱟᱢ ᱵᱟᱰᱟᱭ ᱟᱠᱟᱫᱟ ᱟᱨ ᱵᱟᱢ ᱟᱸᱡᱚᱢ ᱟᱠᱟᱫᱟ, ᱯᱨᱚᱵᱷᱩ ᱫᱚ ᱡᱟᱭᱡᱩᱜᱽ ᱨᱮᱱ ᱤᱥᱚᱨ ᱠᱟᱱᱟᱭ᱾ ᱡᱟᱭᱡᱩᱜᱽ ᱨᱮᱱ ᱤᱥᱚᱨ ᱠᱟᱱᱟᱭ᱾ ᱩᱱᱤ ᱫᱚ ᱢᱤᱫ ᱡᱩᱜᱽ, ᱵᱟᱨ ᱡᱩᱜᱽ, ᱟᱫᱷᱟ ᱡᱩᱜᱽ ᱨᱮ ᱫᱚ ᱵᱟᱝ, ᱮᱠᱫᱚᱢ ᱡᱟᱭᱡᱩᱜᱽ ᱨᱮᱱ ᱤᱥᱚᱨ ᱠᱟᱱᱟᱭ᱾ ᱟᱨ ᱩᱱᱤ ᱡᱟᱭᱡᱩᱜᱽ ᱨᱮᱱ ᱤᱥᱚᱨ ᱛᱮᱦᱮᱧ ᱟᱢ ᱫᱚᱢ ᱥᱟᱨᱦᱟᱣ ᱫᱮ ᱠᱟᱱᱟ, ᱟᱨ ᱡᱟᱭᱡᱩᱜᱽ ᱨᱮᱱ ᱤᱥᱚᱨ ᱴᱷᱮᱱ ᱛᱮᱦᱮᱧ ᱟᱢ ᱫᱚᱢ ᱵᱤᱱᱛᱤᱭᱮᱫᱟ, ᱡᱟᱭᱡᱩᱜᱽ ᱨᱮᱱ ᱤᱥᱚᱨ ᱟᱢ ᱫᱚ ᱥᱮᱨᱮᱧ ᱠᱟᱛᱮ ᱚᱬᱦᱮᱭ ᱫᱮ ᱠᱟᱱᱟ᱾ ᱦᱟᱞᱮᱞᱩᱭᱟ᱾ ᱚᱱᱟᱛᱮ ᱡᱟᱭᱡᱩᱜᱽ ᱨᱮᱱ ᱤᱥᱚᱨ ᱟᱢᱟᱜ ᱢᱤᱢᱤᱫ ᱡᱟᱹᱨᱩᱲᱟᱜ ᱡᱤᱱᱤᱥ ᱠᱚᱭ ᱮᱢᱟᱢᱟ᱾ ᱦᱟᱞᱮᱞᱩᱭᱟ᱾ ᱡᱟᱭᱡᱩᱜᱽ ᱦᱟᱹᱵᱤᱡ ᱮ ᱜᱚᱲᱚ ᱟᱢᱟ, ᱟᱨ ᱡᱟᱭᱡᱩᱜᱽ ᱦᱟᱹᱵᱤᱡ ᱮ ᱫᱩᱞᱟᱹᱲ ᱢᱮᱭᱟ, ᱟᱨ ᱡᱟᱭᱡᱩᱜᱽ ᱦᱟᱹᱵᱤᱡ ᱢᱚᱡᱽ ᱮ ᱫᱚᱦᱚ ᱢᱮᱭᱟ᱾ ᱦᱟᱞᱮᱞᱩᱭᱟ᱾ ᱚᱱᱟᱛᱮ ᱛᱮᱦᱮᱧ ᱱᱚᱰᱮ ᱟᱵᱚ ᱢᱮᱱᱟᱜ ᱵᱚᱱ ᱥᱟᱱᱟᱢ ᱠᱚ ᱚᱱᱛᱚᱨ ᱵᱷᱤᱛᱨᱤ ᱠᱷᱚᱱ ᱩᱱᱤ ᱯᱨᱚᱵᱷᱩ ᱵᱟᱵᱟ, ᱯᱨᱚᱵᱷᱩ ᱤᱥᱚᱨ ᱵᱟᱵᱟ ᱵᱚᱱ ᱥᱟᱨᱦᱟᱣᱮᱭᱟ᱾ ᱮᱱᱛᱮ ᱩᱱᱤ ᱜᱮ ᱟᱵᱚ ᱡᱚᱛᱚ ᱞᱮᱠᱟᱱᱟᱜ ᱫᱩᱠ ᱛᱟᱠᱞᱤᱯ, ᱦᱟᱢᱟᱞ ᱵᱩᱡᱷᱟ ᱠᱚ ᱠᱷᱚᱱᱮ ᱵᱟᱧᱪᱟᱣ ᱠᱟᱛᱮ ᱫᱚᱦᱚᱭᱮᱫ ᱵᱚᱱᱟ᱾ ᱩᱱᱤ ᱪᱷᱟᱰᱟ ᱠᱟᱛᱮ ᱟᱨ ᱚᱠᱟ ᱨᱮᱦᱚᱸ ᱵᱩᱜᱤ ᱵᱟᱧᱪᱟᱣ ᱫᱚ ᱚᱦᱚ ᱵᱚᱱ ᱧᱟᱢ ᱠᱮᱭᱟ᱾ ᱚᱱᱟᱛᱮ ᱩᱱᱤ ᱨᱮ ᱵᱤᱥᱣᱟᱥᱚᱜ ᱢᱮ, ᱩᱱᱤ ᱨᱮ ᱴᱮᱦᱟᱰᱚᱜ ᱢᱮ, ᱩᱱᱤ ᱨᱮ ᱵᱷᱚᱨᱥᱟᱜ ᱢᱮ, ᱩᱱᱤ ᱨᱮ ᱦᱤᱨᱞᱟᱹᱜ ᱢᱮ, ᱩᱱᱤ ᱨᱮ ᱯᱟᱹᱛᱭᱟᱹᱜ ᱢᱮ᱾ ᱩᱱᱤ ᱫᱚ ᱟᱢᱮ ᱵᱟᱧᱪᱟᱣ ᱢᱮᱭᱟ, ᱩᱱᱤ ᱫᱚ ᱟᱢᱮ ᱫᱩᱞᱟᱹᱲ ᱢᱮᱭᱟ, ᱩᱱᱤ ᱫᱚ ᱛᱤᱨᱮ ᱪᱤᱠᱟᱹ ᱦᱟᱹᱵᱤᱡ ᱟᱢᱮ ᱵᱷᱚᱨᱢᱟ, ᱵᱟᱭ ᱟᱲᱟᱜ ᱜᱤᱰᱤ ᱠᱟᱢᱟ᱾ ᱦᱟᱞᱮᱞᱩᱭᱟ᱾ ᱚᱱᱟᱛᱮ ᱩᱱᱤᱭᱟᱜ ᱠᱟᱛᱷᱟ ᱠᱚᱵᱚᱱ ᱟᱸᱡᱚᱢ ᱫᱟ, ᱩᱱᱤᱭᱟᱜ ᱠᱟᱛᱷᱟ ᱨᱮᱵᱚᱱ ᱯᱟᱹᱛᱭᱟᱹᱜ ᱠᱟᱱᱟ, ᱩᱱᱤᱭᱟᱜ ᱠᱟᱛᱷᱟ ᱨᱮᱵᱚᱱ ᱵᱷᱚᱨᱥᱟᱜ ᱠᱟᱱᱟ᱾ ᱦᱮᱸ, ᱮᱱᱛᱮ ᱩᱱᱤ ᱫᱚ ᱟᱵᱚ ᱥᱟᱱᱟᱢ ᱠᱚᱭ ᱵᱷᱚᱨ ᱵᱚᱱ ᱠᱟᱱᱟ, ᱟᱨᱮ ᱜᱚᱲᱚ ᱵᱚᱱ ᱠᱟᱱᱟ, ᱟᱨᱮ ᱢᱟᱨᱥᱟᱞ ᱵᱚᱱ ᱠᱟᱱᱟ᱾ ᱟᱵᱚᱣᱟᱜ ᱚᱱᱛᱚᱨ ᱛᱟᱞᱟᱨᱮ ᱩᱱᱤᱭᱟᱜ ᱵᱷᱚᱨ ᱠᱚ ᱛᱟᱦᱮᱱ ᱠᱟᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱮᱱᱛᱮ ᱩᱱᱤ ᱫᱚᱭ ᱥᱟᱹᱨᱤ ᱨᱮᱱ ᱤᱥᱚᱨ ᱠᱟᱱᱟ, ᱟᱨ ᱩᱱᱤ ᱥᱟᱹᱨᱤ ᱨᱮᱱ ᱤᱥᱚᱨ ᱛᱮᱦᱮᱧ ᱵᱚᱱ ᱠᱚᱭᱮ ᱠᱟᱱᱟ᱾ ᱦᱟᱞᱮᱞᱩᱭᱟ, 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 ᱦᱟᱞᱮᱞᱩᱭᱟ᱾ ᱦᱟᱞᱮᱞᱩᱭᱟ᱾ ᱚᱱᱟᱛᱮ ᱛᱮᱦᱮᱧ ᱩᱱᱤ ᱥᱟᱹᱨᱤ ᱨᱮᱱ ᱤᱥᱚᱨᱟᱜ ᱠᱟᱛᱷᱟ ᱛᱮᱦᱮᱧ ᱵᱚᱱ ᱟᱸᱡᱚᱢᱮᱫ ᱠᱟᱱᱟ᱾ ᱟᱨ ᱚᱱᱟᱛᱮ ᱚᱱᱟ ᱠᱟᱛᱷᱟ ᱞᱮᱠᱟᱛᱮ ᱛᱮᱦᱮᱧ ᱚᱸᱰᱮ ᱢᱤᱫ ᱠᱮ ᱢᱤᱫ ᱚᱸᱰᱮ ᱵᱷᱚᱨ ᱵᱚᱱ ᱠᱟᱱᱟ ᱟᱨᱮ ᱜᱚᱲᱚ ᱵᱚᱱ ᱠᱟᱱᱟ᱾ ᱦᱟᱞᱮᱞᱩᱭᱟ᱾ ᱦᱟᱞᱮᱞᱩᱭᱟ᱾ ᱦᱟᱞᱮᱞᱩᱭᱟ᱾